ᱚᱯᱟᱨᱮᱴᱟᱨ ᱱᱚᱰᱮ ᱫᱚᱠᱚ ᱛᱟᱦᱮᱱᱟ᱾ ᱟᱨ ᱦᱟᱸᱰᱮ ᱱᱚᱰᱮ ᱫᱚ ᱢᱚᱡᱽ ᱢᱚᱡᱽ ᱠᱩᱨᱥᱤ ᱞᱮ ᱟᱹᱜᱩ ᱠᱟᱫᱟ, VIP ᱠᱚ ᱫᱩᱲᱩᱵ ᱞᱟᱹᱜᱤᱫ᱾ ᱩᱫᱽᱜᱷᱳᱥᱱᱟ ᱥᱚᱛᱚᱱᱛᱨᱚ 2025 ᱱᱚᱣᱟ ᱵᱚᱱ ᱧᱮᱞᱮᱫ ᱠᱟᱱᱟ ᱱᱚᱰᱮ᱾ ᱱᱚᱜᱼᱚᱭ ᱱᱚᱝᱠᱟ ᱛᱮ ᱫᱩᱲᱩᱵ ᱞᱟᱹᱜᱤᱫ ᱠᱟᱱᱟ ᱱᱚᱣᱟ ᱠᱚᱨᱮ ᱫᱚ᱾ ᱛᱤᱱᱟᱹᱜ ᱢᱚᱡᱽ ᱱᱚᱣᱟ ᱠᱚ᱾ ᱫᱤᱵᱽᱭᱟᱝ ᱥᱚᱛᱚᱱᱛᱨᱚ ᱥᱮᱱᱟᱱᱤ ᱠᱮ ᱯᱚᱨᱤᱡᱚᱱ, ᱤᱱᱟᱹ ᱠᱟᱛᱮ ᱯᱚᱛᱨᱚᱠᱟᱨ ᱢᱤᱰᱤᱭᱟ ᱵᱟᱨ ᱯᱮ ᱴᱷᱮᱡ ᱠᱚ ᱫᱚᱦᱚ ᱟᱠᱟᱫ, ᱱᱚᱜᱼᱚᱭ ᱱᱚᱰᱮ ᱵᱚᱱ ᱧᱮᱞᱮᱫ ᱠᱟᱱᱟ᱾ ᱡᱚᱦᱟᱨ ᱜᱮ ᱜᱟᱛᱮ ᱠᱚ, ᱪᱮᱫ ᱞᱮᱠᱟ ᱦᱮᱱᱟᱜ ᱯᱮᱭᱟ? ᱡᱟᱹᱱᱤᱡ ᱢᱚᱡᱽ ᱜᱮ ᱦᱮᱱᱟᱜ ᱯᱮ ᱛᱟᱵᱚᱱᱟ᱾ ᱛᱮᱦᱮᱧ ᱫᱚ ᱪᱟᱞᱟᱜ ᱦᱩᱭᱩᱜ ᱠᱟᱱᱟ ᱜᱟᱛᱮ ᱠᱚ ᱫᱩᱢᱠᱟ ᱯᱩᱞᱤᱥ ᱞᱟᱭᱤᱱ ᱴᱟᱺᱰᱤ᱾ ᱜᱟᱯᱟ ᱡᱷᱟᱱᱰᱟ ᱯᱟᱲᱦᱟᱣ ᱫᱚ ᱪᱮᱫ ᱞᱮᱠᱟ ᱠᱚ ᱥᱟᱯᱲᱟᱣ ᱟᱠᱟᱫ ᱛᱟᱵᱚᱱᱟ, ᱚᱱᱟ ᱞᱟᱹᱜᱤᱫ ᱪᱟᱞᱟᱜ ᱦᱩᱭᱩᱜ ᱠᱟᱱᱟ᱾ ᱧᱮᱞ ᱦᱚᱪᱚ ᱵᱚᱱᱟᱹᱧ ᱪᱮᱫ ᱞᱮᱠᱟ ᱥᱟᱯᱲᱟᱣ ᱟᱠᱟᱱᱟ᱾ ᱱᱚᱣᱟ ᱥᱠᱩᱴᱤ ᱛᱮᱞᱤᱧ ᱢᱚᱲᱦᱟᱣ ᱟᱠᱟᱱ ᱛᱟᱵᱚᱱᱟ᱾ ᱱᱚᱜᱼᱚᱭ ᱰᱨᱟᱭᱵᱷᱟᱨ ᱫᱚ ᱱᱩᱭ ᱠᱟᱱ ᱛᱟᱹᱞᱤᱧᱟ᱾ ᱟᱫᱚᱞᱤᱧ ᱰᱨᱟᱭᱵᱷᱟᱨ ᱩᱱᱤᱜᱮ᱾ ᱟᱫᱚᱞᱤᱧ ᱪᱟᱞᱟᱜ ᱠᱟᱱᱟ ᱠᱟᱱᱟ ᱠᱷᱚᱱᱮ ᱜᱮ᱾ ᱨᱟᱥᱛᱟ ᱠᱚᱫᱚ ᱱᱚᱜᱼᱚ ᱱᱚᱝᱠᱟ᱾ ᱟᱫᱚ ᱪᱮᱫ ᱞᱮᱠᱟ ᱠᱚ ᱥᱟᱡᱟᱣ ᱠᱟᱜᱼᱟ, ᱪᱟᱞᱟᱣ ᱠᱟᱛᱮ ᱚᱸᱰᱮᱞᱤᱧ ᱞᱟᱹᱭᱟ ᱜᱟᱯᱟ ᱵᱟᱠᱷᱨᱟ ᱧᱮᱞ ᱞᱟᱹᱜᱤᱫ᱾ ᱟᱫᱚ ᱢᱤᱫ ᱜᱷᱟᱹᱲᱤᱡ ᱛᱮᱜᱮ ᱥᱮᱴᱮᱨᱚᱜ ᱦᱩᱭᱩᱜᱼᱟ ᱱᱟᱦᱟᱜ᱾ ᱱᱚᱰᱮ ᱜᱮᱴ ᱥᱟᱢᱟᱝ ᱨᱮᱵᱚᱱ ᱧᱮᱞ ᱮᱫᱟ ᱥᱚᱛᱚᱱᱛᱨᱚ ᱥᱚᱢᱟᱨᱳᱦ 2025 ᱟᱨ ᱡᱷᱟᱱᱰᱟ ऊंचा रहे हमारा, ये विश्व तिरंगा प्यारा ᱠᱚ ᱚᱞ ᱠᱟᱫᱟ, ᱟᱹᱰᱤ ᱢᱚᱡᱽ᱾ ᱚᱱᱟ ᱥᱚᱡᱷᱮ ᱨᱮᱜᱮ ᱱᱚᱰᱮ ᱫᱚ ᱯᱟᱹᱦᱤᱞ ᱜᱮᱴ ᱱᱚᱛᱮ ᱵᱚᱞᱚᱜ ᱨᱮᱱᱟᱜ ᱦᱩᱭᱮᱱ ᱛᱟᱵᱚᱱᱟ᱾ ᱯᱨᱚᱵᱮᱥ ᱫᱣᱟᱨ 3 ᱱᱚᱢᱵᱚᱨ ᱜᱮᱴ ᱱᱚᱣᱟ ᱫᱚ ᱦᱩᱭᱱᱟ᱾ ᱱᱚᱰᱮ ᱦᱩᱭᱮᱱ ᱛᱟᱢᱟ 2 ᱱᱚᱢᱵᱚᱨ ᱜᱮᱴ ᱱᱚᱣᱟ ᱫᱚ᱾ ᱱᱚᱰᱮ ᱠᱷᱚᱱ 2 ᱱᱚᱢᱵᱚᱨ ᱜᱮᱴ ᱵᱚᱞᱚᱜ ᱨᱮᱭᱟᱜ ᱠᱟᱱᱟ ᱚᱱᱠᱟᱛᱮ᱾ ᱱᱚᱣᱟ ᱫᱚ 1 ᱱᱚᱢᱵᱚᱨ ᱜᱮᱴ ᱵᱚᱞᱚᱜ ᱨᱮᱭᱟᱜ ᱢᱮᱱ ᱜᱮᱴ ᱱᱚᱰᱮ ᱫᱚ ᱦᱩᱭᱱᱟ᱾ ᱚᱱᱠᱟ ᱛᱤᱱᱟᱹᱜ ᱢᱚᱡᱽ ᱞᱟᱦᱟ ᱥᱮᱫ ᱠᱚ ᱵᱮᱱᱟᱣ ᱟᱠᱟᱫᱟ᱾ ᱱᱚᱰᱮ ᱥᱚᱛᱚᱱᱛᱨᱚ ᱫᱤᱵᱚᱥ ᱯᱨᱚᱵᱮᱥ ᱫᱣᱟᱨ 1 ᱱᱚᱢᱵᱚᱨ ᱜᱮᱴ ᱠᱷᱚᱱ ᱵᱚᱞᱚᱜ ᱦᱩᱭᱩᱜ, ᱟᱹᱰᱤ ᱢᱚᱡᱽ ᱵᱚᱞᱚᱜ ᱦᱩᱭᱩᱜ ᱩᱱᱠᱩ ᱫᱚ ᱯᱟᱨᱠᱤᱝ ᱥᱛᱷᱚᱞ, ᱦᱟᱱᱟ ᱫᱚ VIP parking ᱱᱚᱰᱮ ᱫᱚ ᱦᱩᱭᱱᱟ ᱡᱟᱭᱜᱟ᱾ ᱯᱟᱨᱠᱤᱝ ᱥᱛᱷᱚᱞ᱾ ᱟᱨ ᱴᱟᱺᱰᱤ ᱛᱮᱭᱟᱜ ᱵᱮᱲᱦᱟᱭ ᱛᱮᱫᱚ ᱱᱚᱜᱼᱚ ᱱᱚᱝᱠᱟ ᱡᱩᱛ ᱟᱠᱟᱱ ᱛᱟᱵᱚᱱᱟ, ᱱᱚᱜᱼᱚ ᱱᱚᱝᱠᱟ ᱜᱚᱴᱟ ᱵᱮᱲᱦᱟᱭ ᱛᱮ᱾ ᱟᱹᱰᱤ ᱢᱚᱡᱽ ᱜᱮ ᱱᱮᱥᱟᱜ ᱥᱟᱯᱲᱟᱣ ᱫᱚ, ᱤᱱᱟᱹᱜ ᱢᱚᱡᱽ ᱥᱟᱯᱲᱟᱣ ᱟᱠᱟᱱ ᱛᱟᱵᱚᱱᱟ᱾ ᱱᱚᱜᱼᱚ ᱱᱚᱝᱠᱟ ᱜᱚᱴᱟ ᱵᱮᱲᱦᱟᱭ ᱛᱮ᱾ ᱱᱚᱰᱮ ᱢᱟ ᱥᱴᱮᱡᱽ ᱠᱟᱱ ᱛᱟᱵᱚᱱᱟ, ᱢᱮᱱ ᱥᱴᱮᱡᱽ ᱱᱚᱣᱟ ᱫᱚ ᱦᱩᱭᱱᱟ ᱱᱚᱝᱠᱟᱛᱮ᱾ ᱚᱠᱟ ᱥᱮᱫ ᱥᱟᱦᱮᱵᱽ? ᱮᱱᱛᱮ ᱮᱱᱴᱨᱤ ᱢᱟ ᱦᱟᱱᱛᱮ ᱠᱷᱚᱱ ᱵᱚᱱ ᱧᱮᱞᱮᱫ ᱠᱟᱱᱟ᱾ ᱚᱱᱟ ᱠᱚᱨᱮ ᱥᱴᱮᱡᱽ ᱫᱚ ᱛᱤᱱᱟᱹᱜ ᱢᱚᱡᱽ ᱠᱚ ᱥᱟᱡᱟᱣ ᱠᱟᱫᱟ, ᱟᱹᱰᱤ ᱪᱮᱦᱨᱟ ᱱᱮᱥᱟᱜ ᱥᱟᱡᱟᱣ ᱫᱚ 15 ᱟᱜᱚᱥᱴ ᱫᱤᱱ ᱫᱚ᱾ ᱴᱟᱺᱰᱤ ᱨᱮᱭᱟᱜ ᱵᱤᱪᱚ ᱵᱤᱪ ᱱᱚᱣᱟ ᱫᱚ ᱦᱩᱭᱮᱱ ᱛᱟᱵᱚᱱᱟ ᱱᱚᱰᱮ ᱠᱷᱚᱡ᱾ ᱦᱟᱱᱟ ᱱᱟᱠᱷᱟ ᱨᱮᱫᱚ ᱩᱱᱠᱩ ᱡᱚᱱᱚ ᱜᱚᱱ ᱢᱚᱱ ᱣᱟᱞᱟ ᱠᱚ ᱛᱟᱦᱮᱱ ᱛᱟᱵᱚᱱᱟ ᱦᱟᱱᱟ ᱱᱟᱠᱷᱟ ᱫᱚ, ᱱᱚᱜᱼᱚ ᱱᱚᱰᱮ᱾ ᱟᱨ ᱚᱸᱰᱮ ᱠᱷᱚᱡ ᱢᱮᱱ ᱵᱚᱱ ᱧᱮᱞᱟ, ᱱᱚᱜᱼᱚ ᱱᱚᱰᱮ ᱠᱷᱚᱡ ᱮᱦᱚᱵ ᱮᱱᱟ ᱴᱟᱺᱰᱤ ᱫᱚ᱾ ᱚᱸᱰᱮ ᱠᱷᱚᱡ ᱱᱚᱝᱠᱟ ᱱᱚᱝᱠᱟ ᱛᱮ, ᱱᱚᱝᱠᱟ ᱱᱚᱝᱠᱟ ᱛᱮ ᱟᱹᱪᱩᱨᱚᱜ ᱠᱟᱱᱟ, ᱱᱚᱝᱠᱟ ᱱᱚᱝᱠᱟ ᱛᱮ ᱵᱮᱲᱦᱟᱭ ᱛᱮ᱾ ᱴᱟᱺᱰᱤ ᱨᱮᱱᱟᱜ ᱥᱟᱡᱟᱣ ᱫᱚ ᱤᱱᱟᱹᱜ ᱢᱚᱡᱽ, 15 ᱟᱜᱚᱥᱴ ᱛᱤᱱ ᱨᱚᱝ ᱡᱷᱟᱱᱰᱟ ᱛᱮ ᱵᱚᱞᱮ ᱢᱚᱡᱽ ᱠᱚ ᱥᱟᱡᱟᱣ ᱟᱠᱟᱫ ᱛᱟᱵᱚᱱᱟ ᱱᱚᱝᱠᱟ ᱛᱮ ᱮᱠᱫᱚᱢ ᱱᱚᱰᱮ ᱦᱟᱹᱵᱤᱡ ᱱᱚᱰᱮ᱾ ᱟᱨ ᱱᱚᱣᱟ ᱢᱟ ᱢᱮᱱ ᱥᱴᱮᱡᱽ ᱦᱩᱭᱮᱱ ᱛᱟᱵᱚᱱᱟ ᱱᱚᱰᱮ ᱫᱚ᱾ ᱟᱨ ᱥᱟᱭᱞᱮᱱᱴ ᱨᱮ᱾ ᱱᱚᱰᱮ ᱚᱱᱟ ᱢᱮᱱ ᱥᱴᱮᱡᱽ ᱦᱩᱭᱱᱟ ᱱᱚᱰᱮ, ᱱᱚᱜᱼᱚ ᱱᱚᱝᱠᱟ᱾ ᱟᱨ ᱱᱚᱣᱟ ᱠᱤᱱ ᱵᱟᱨᱭᱟ ᱵᱚᱱ ᱧᱮᱞᱮᱫ ᱠᱟᱱᱟ, ᱱᱚᱣᱟᱴᱟᱜ ᱢᱤᱫᱴᱮᱡ ᱟᱨ ᱦᱟᱱᱟᱴᱟᱜ ᱢᱤᱫᱴᱮᱡ᱾ ᱱᱚᱣᱟ ᱠᱤᱱ ᱵᱟᱨᱭᱟ ᱫᱚ ᱜᱮᱥᱴ ᱠᱚ ᱫᱩᱲᱩᱵ ᱛᱟᱵᱚᱱᱟ ᱚᱸᱰᱮ ᱫᱚ᱾ ᱟᱨ ᱱᱚᱣᱟ ᱥᱟᱭᱤᱰ ᱨᱮ ᱢᱤᱫᱴᱮᱡ ᱦᱮᱱᱟᱜᱼᱟ, ᱱᱚᱣᱟ ᱢᱚᱧᱪ ᱠᱷᱚᱡ ᱱᱟᱣᱟ ᱱᱟᱠᱷᱟ ᱨᱮ ᱱᱚᱰᱮ, ᱱᱚᱰᱮ ᱦᱚᱸ VIP ᱫᱩᱲᱩᱵ ᱨᱮᱭᱟᱜ ᱠᱟᱱᱟ ᱚᱸᱰᱮ ᱦᱚᱸ ᱢᱤᱫ ᱵᱟᱨ᱾ ᱤᱱᱟᱹ ᱠᱟᱛᱮ ᱢᱤᱰᱤᱭᱟ ᱠᱚ ᱚᱸᱰᱮ ᱠᱚ ᱫᱩᱲᱩᱵ ᱛᱟᱵᱚᱱᱟ ᱱᱚᱣᱟᱴᱟᱜ ᱨᱮᱫᱚ᱾ ᱚᱱᱟ ᱦᱚᱸ ᱟᱹᱰᱤ ᱢᱚᱡᱽ ᱠᱚ ᱡᱩᱛ ᱠᱟᱫᱟ᱾ ᱟᱨᱦᱚᱸ ᱡᱚᱛᱚ ᱠᱷᱚᱡ ᱵᱤᱥᱮᱥ ᱫᱚ ᱱᱚᱜᱼᱚ ᱱᱚᱰᱮ ᱯᱮ ᱧᱮᱞᱮᱫ ᱠᱟᱱ, ᱱᱚᱜᱼᱚ ᱱᱚᱰᱮ᱾ ᱱᱚᱣᱟ ᱫᱚ ᱩᱱᱠᱩ ᱢᱤᱰᱤᱭᱟ ᱠᱚ ᱪᱤᱞᱤ ᱠᱚᱠᱚ ᱛᱟᱦᱮᱱ ᱛᱟᱵᱚᱱᱟ, ᱚᱸᱰᱮ ᱠᱷᱚᱡ ᱫᱚ ᱠᱮᱢᱮᱨᱟ ᱠᱚ ᱞᱟᱜᱟᱣ ᱠᱟᱜᱼᱟ᱾ ᱚᱯᱟᱨᱮᱴᱟᱨ ᱱᱚᱰᱮ ᱫᱚᱠᱚ ᱛᱟᱦᱮᱱᱟ᱾ ᱟᱨ ᱦᱟᱱᱟ ᱦᱟᱸᱰᱮ ᱱᱚᱰᱮ ᱫᱚ ᱢᱚᱡᱽ ᱢᱚᱡᱽ ᱠᱩᱨᱥᱤ ᱞᱟᱜᱟᱣ ᱠᱟᱫᱟ, VIP ᱠᱚ ᱫᱩᱲᱩᱵ ᱞᱟᱹᱜᱤᱫ᱾ ᱩᱫᱽᱜᱷᱳᱥᱱᱟ ᱥᱚᱛᱚᱱᱛᱨᱚ 2025 ᱱᱚᱣᱟ ᱵᱚᱱ ᱧᱮᱞᱮᱫ ᱠᱟᱱᱟ ᱱᱚᱰᱮ, ᱱᱚᱜᱼᱚᱭ ᱱᱚᱝᱠᱟ ᱛᱮ ᱫᱩᱲᱩᱵ ᱞᱟᱹᱜᱤᱫ ᱠᱟᱱᱟ ᱱᱚᱣᱟ ᱠᱚᱨᱮ ᱫᱚ᱾ ᱛᱤᱱᱟᱹᱜ ᱢᱚᱡᱽ ᱱᱚᱣᱟ ᱠᱚᱨᱮ ᱫᱚ᱾ ᱫᱤᱵᱽᱭᱟᱝ ᱥᱚᱛᱚᱱᱛᱨᱚ ᱥᱮᱱᱟᱱᱤ ᱠᱮ ᱯᱚᱨᱤᱡᱚᱱ, ᱤᱱᱟᱹ ᱠᱟᱛᱮ ᱯᱚᱛᱨᱚᱠᱟᱨ ᱢᱤᱰᱤᱭᱟ ᱵᱟᱨ ᱯᱮ ᱴᱷᱮᱡ ᱠᱚ ᱫᱚᱦᱚ ᱟᱠᱟᱫ, ᱱᱚᱜᱼᱚᱭ ᱚᱸᱰᱮ ᱵᱚᱱ ᱧᱮᱞᱮᱫ ᱠᱟᱱᱟ᱾ ᱟᱯᱮ ᱴᱟᱺᱰᱤ ᱛᱟᱭᱚᱢ ᱥᱮᱫ ᱯᱮ ᱧᱮᱞ ᱫᱟᱲᱮᱭᱟᱜ ᱠᱟᱱᱟ ᱛᱤᱱᱟᱹᱜ ᱢᱚᱡᱽ ᱥᱟᱡᱟᱣ ᱟᱠᱟᱱᱟ ᱱᱮᱥ ᱦᱚᱸ᱾ ᱱᱚᱰᱮ ᱧᱮᱧᱮᱞ ᱞᱟᱹᱜᱤᱫ ᱵᱟᱵᱚᱱ ᱵᱟᱛᱟᱣᱟ, ᱦᱤᱡᱩᱜ ᱟᱵᱚᱱ ᱱᱮᱥ ᱦᱚᱸ᱾ ᱴᱟᱺᱰᱤ ᱥᱟᱡᱟᱣ ᱟᱠᱟᱱᱟ ᱢᱚᱡᱽ ᱜᱮ᱾ ᱟᱨ ᱫᱟᱜ ᱨᱤᱢᱤᱞ ᱦᱚᱸ ᱪᱮᱫ ᱞᱮᱠᱟ, ᱨᱤᱢᱤᱞ ᱫᱚ ᱧᱮᱞ ᱵᱟᱲᱟᱜ ᱠᱟᱱ ᱜᱮᱭᱟ, ᱢᱮᱱᱠᱷᱟᱱ ᱮᱱᱦᱚᱸ ᱟᱹᱰᱤ ᱢᱚᱡᱽ ᱜᱮ ᱧᱮᱞᱚᱜ ᱠᱟᱱᱟ᱾ ᱥᱟᱯᱲᱟᱣ ᱟᱠᱟᱱᱟ ᱜᱚᱴᱟ ᱵᱮᱲᱦᱟᱭ ᱛᱮ ᱟᱹᱰᱤ ᱪᱮᱦᱨᱟ᱾ ᱴᱟᱺᱰᱤ ᱦᱚᱸ ᱦᱟᱨᱟ ᱵᱷᱟᱨᱟ ᱢᱚᱡᱽ ᱜᱮ ᱱᱚᱣᱟ ᱠᱚᱨᱮ ᱦᱚᱸ ᱧᱮᱞᱚᱜ ᱠᱟᱱᱟ ᱱᱚᱛᱮ ᱦᱚᱸ᱾ ᱟᱨ ᱦᱟᱱᱟ ᱱᱟᱠᱷᱟ ᱦᱚᱸ ᱪᱚᱴ ᱠᱚᱨᱮ ᱢᱚᱡᱽ ᱠᱚ ᱥᱟᱡᱟᱣ ᱠᱟᱫᱟ ᱚᱱᱠᱟᱛᱮ᱾ ᱛᱟᱭᱚᱢ ᱥᱮᱫ ᱦᱚᱸ ᱜᱚᱴᱟ ᱜᱮ ᱦᱟᱱᱮ ᱛᱤᱱᱟᱹᱜ ᱢᱚᱡᱽ ᱥᱟᱡᱟᱣ ᱠᱟᱱᱟ ᱱᱚᱣᱟ ᱠᱚᱨᱮ᱾ ᱟᱫᱚ ᱢᱟ ᱴᱟᱺᱰᱤ ᱢᱚᱡᱽ ᱥᱟᱡᱟᱣ ᱟᱠᱟᱱ ᱞᱟᱹᱜᱤᱫ ᱛᱮ ᱟᱹᱰᱤ ᱢᱚᱡᱽ ᱱᱮᱥ ᱫᱚ ᱦᱩᱭᱩᱜᱼᱟ ᱡᱷᱟᱱᱰᱟ ᱯᱟᱨᱟ, ᱚᱱᱟᱛᱮ ᱦᱤᱡᱩᱜ ᱨᱮᱱᱟᱜ ᱵᱚᱱ ᱠᱩᱨᱩᱢᱩᱴᱩᱭᱟ ᱡᱚᱛᱚ ᱦᱚᱲ᱾ ᱥᱟᱡᱟᱣ ᱟᱠᱟᱫ ᱛᱟᱵᱚᱱᱟ᱾ ᱱᱚᱸᱰᱮ ᱠᱷᱚᱱ ᱮᱦᱚᱵ ᱮᱱᱟ, ᱱᱚᱸᱰᱮ ᱠᱷᱚᱱ ᱱᱚᱝᱠᱟ ᱱᱚᱝᱠᱟ ᱛᱮ ᱜᱚᱴᱟ ᱵᱮᱲᱦᱟᱭ ᱟᱹᱰᱤ ᱢᱚᱡᱽ ᱜᱮ ᱥᱟᱡᱟᱣ ᱟᱠᱟᱱᱟ, ᱮᱠᱫᱚᱢ ᱢᱚᱡᱽ ᱠᱚ ᱫᱚᱦᱚ ᱟᱠᱟᱫᱟ ᱴᱟᱺᱰᱤ ᱵᱮᱲᱦᱟᱭ ᱛᱮ᱾ ᱛᱤᱱᱟᱹᱜ ᱢᱚᱡᱽ ᱛᱤᱱ ᱨᱚᱝ ᱡᱷᱟᱱᱰᱟ ᱛᱮᱠᱚ ᱡᱷᱟᱱᱰᱟ ᱠᱚ ᱢᱚᱡᱽ ᱠᱚ ᱵᱮᱱᱟᱣ ᱟᱠᱟᱫ ᱛᱟᱵᱚᱱᱟ ᱱᱚᱝᱠᱟ᱾ ᱟᱨ ᱱᱚᱸᱰᱮ ᱢᱟ ᱛᱤᱭᱳᱜ ᱮᱱ ᱛᱟᱵᱚᱱ, ᱦᱟᱱᱟ ᱱᱟᱠᱷᱟ ᱚᱱᱮ ᱡᱚᱱ ᱜᱚᱱ ᱥᱮᱨᱮᱧ ᱵᱟᱞᱟ ᱠᱚ ᱛᱟᱦᱮᱱᱟ᱾ ᱚᱱᱠᱟᱛᱮ ᱚᱱᱮ ᱯᱮ ᱧᱮᱞᱮᱫ ᱠᱟᱱᱟ, ᱢᱚᱡᱽ ᱜᱮ ᱥᱣᱟᱛᱚᱱᱛᱨᱚ ᱫᱤᱵᱚᱥ ᱠᱤ ᱦᱟᱨᱫᱤᱠ ᱥᱩᱵᱷᱠᱟᱢᱱᱟ, ᱢᱚᱡᱽ ᱜᱮ ᱵᱮᱲᱦᱟᱭ ᱛᱮᱠᱚ ᱚᱞ ᱟᱠᱟᱫᱟ᱾ ᱛᱤᱱᱟᱹᱜ ᱢᱚᱡᱽ ᱵᱮᱲᱦᱟᱭ ᱛᱮ ᱥᱟᱡᱟᱣ ᱟᱹᱪᱩᱨ ᱠᱟᱱᱟ ᱱᱚᱝᱠᱟᱛᱮ ᱯᱩᱨᱟᱹ ᱴᱟᱺᱰᱤ᱾ ᱱᱮᱥᱟᱜ ᱫᱚ ᱤᱱᱟᱹᱜ ᱢᱚᱡᱽ ᱥᱟᱡᱟᱣ ᱠᱟᱱᱟ, ᱦᱟᱨ ᱥᱟᱞ ᱠᱷᱚᱡ ᱫᱚ ᱱᱚᱣᱟ ᱥᱟᱞ ᱫᱚ ᱟᱹᱰᱤ ᱢᱚᱡᱽ ᱟᱨ ᱠᱚ ᱴᱟᱸᱜᱟᱣ ᱟᱠᱟᱫ ᱛᱟᱵᱚᱱᱟ ᱱᱚᱜᱼᱚ ᱱᱚᱝᱠᱟ᱾ ᱦᱤᱡᱩᱜ ᱠᱟᱱ ᱛᱟᱵᱚᱱᱟᱹᱧ, ᱚᱱᱟᱧ ᱩᱫᱩᱜ ᱵᱟᱲᱟ ᱟᱯᱮ ᱠᱷᱟᱡ ᱫᱚ ᱚᱲᱟᱜ ᱥᱮᱫ ᱤᱧ ᱥᱮᱴᱮᱨᱚᱜ ᱠᱟᱱᱟ᱾ ᱟᱨ ᱚᱲᱟᱜ ᱛᱤᱧ ᱥᱮᱴᱮᱨ ᱞᱮᱱ ᱛᱟᱵᱚᱱ ᱜᱮ᱾ ᱟᱨ ᱴᱟᱺᱰᱤ ᱠᱚᱢᱟ ᱚᱱᱠᱟ ᱵᱚᱱ ᱧᱮᱞ ᱵᱟᱲᱟ ᱠᱮᱫᱟ, ᱫᱩᱢᱠᱟ ᱨᱮᱭᱟᱜ ᱚᱠᱟ ᱯᱩᱞᱤᱥ ᱜᱨᱟᱣᱩᱱᱰ ᱴᱟᱺᱰᱤ ᱡᱷᱟᱱᱰᱟ ᱯᱟᱲᱦᱟᱣ ᱞᱟᱹᱜᱤᱫ᱾ ᱛᱚᱵᱮ ᱜᱟᱛᱮ ᱠᱚ, ᱚᱲᱟᱜ ᱤᱧ ᱦᱮᱡ ᱥᱮᱴᱮᱨᱮᱱ ᱱᱤᱛᱚᱜ ᱫᱚ᱾ ᱟᱫᱚ ᱱᱤᱛᱚᱜ ᱫᱚ ᱥᱮᱨᱢᱟ ᱠᱚᱫᱚ ᱚᱱᱠᱟ ᱨᱤᱢᱤᱞ ᱟᱠᱟᱫ ᱜᱚᱴᱟ ᱵᱮᱲᱦᱟᱭ ᱛᱮ ᱱᱚᱝᱠᱟ᱾ ᱟᱹᱰᱤ ᱢᱚᱡᱽ, ᱟᱹᱰᱤ ᱯᱷᱟᱸᱠ ᱫᱚ ᱵᱟᱝ ᱧᱮᱞᱚᱜ ᱠᱟᱱᱟ, ᱜᱚᱴᱟ ᱵᱮᱲᱦᱟᱭ ᱛᱮ ᱱᱚᱝᱠᱟ ᱧᱮᱞᱚᱜ ᱠᱟᱱ ᱛᱟᱵᱚᱱᱟ ᱫᱟᱨᱮ ᱠᱚ᱾ ᱟᱨ ᱱᱚᱛᱮ ᱪᱟᱸᱫᱳ ᱫᱚ ᱱᱟᱥᱮ ᱱᱟᱥᱮ ᱧᱮᱞᱚᱜ ᱠᱟᱱ ᱛᱟᱵᱚᱱᱟ, ᱩᱱᱟᱹᱜ ᱢᱚᱡᱽ ᱫᱚ ᱵᱟᱭ ᱧᱮᱞᱚᱜ ᱠᱟᱱᱟ᱾ ᱟᱫᱚ ᱚᱱᱮ ᱚᱱᱠᱟ ᱫᱩᱢᱠᱟ ᱨᱮᱭᱟᱜ ᱚᱠᱟ ᱫᱚ ᱡᱷᱟᱱᱰᱟ ᱯᱟᱲᱦᱟᱣ ᱦᱩᱭᱩᱜᱼᱟ 15 ᱟᱜᱚᱥᱴ ᱨᱮᱭᱟᱜ, ᱚᱸᱰᱮ ᱫᱚ ᱴᱟᱺᱰᱤ ᱠᱚ ᱟᱹᱰᱤ ᱢᱚᱡᱽ ᱠᱚ ᱥᱟᱡᱟᱣ ᱟᱠᱟᱫ ᱛᱟᱵᱚᱱᱟ ᱜᱚᱴᱟ ᱵᱮᱲᱦᱟᱭ ᱜᱮ ᱢᱚᱡᱽ ᱛᱮ᱾ ᱟᱨ ᱜᱟᱯᱟ ᱫᱤᱱ ᱡᱚᱛᱚ ᱦᱚᱲ ᱦᱤᱡᱩᱜ ᱛᱟᱵᱚᱱ ᱯᱮ ᱧᱮᱞ ᱞᱟᱹᱜᱤᱫ, ᱟᱹᱰᱤ ᱨᱟᱹᱥᱠᱟᱹ ᱜᱮ ᱴᱟᱺᱰᱤ ᱵᱮᱲᱦᱟᱭ ᱛᱤᱱᱟᱹᱜ ᱢᱚᱡᱽ ᱠᱚ ᱥᱟᱡᱟᱣ ᱟᱠᱟᱫᱟ ᱯᱮ ᱨᱚᱝ ᱠᱤᱪᱨᱤᱡ ᱛᱮ, ᱛᱤᱱ ᱨᱚᱝᱜᱟ, ᱚᱱᱟᱜᱮ ᱛᱤᱨᱚᱝᱜᱟ ᱵᱚᱱ ᱢᱮᱱᱟ᱾ ᱟᱫᱚ ᱟᱹᱰᱤ ᱨᱟᱹᱥᱠᱟᱹ ᱜᱮ ᱚᱱᱟᱜᱮ ᱧᱮᱞ ᱵᱟᱲᱟ ᱦᱚᱪᱚ ᱠᱮᱫ ᱯᱮᱭᱟ᱾ ᱟᱫᱚ ᱢᱟ ᱦᱤᱡᱩᱜ ᱛᱟᱵᱚᱱ ᱯᱮ ᱜᱟᱯᱟ ᱫᱤᱱ ᱫᱚ ᱟᱞᱚᱯᱮ ᱦᱤᱲᱤᱧᱟ᱾ ᱟᱫᱚ ᱛᱮᱦᱮᱧᱟᱜ ᱵᱷᱤᱰᱤᱭᱳ ᱫᱚ ᱱᱤᱝᱠᱟ ᱜᱮ, ᱟᱨᱦᱚᱸ ᱫᱟᱨᱟᱭ ᱠᱟᱱ ᱱᱮᱠᱥᱴ ᱵᱷᱤᱰᱤᱭᱳ ᱵᱚᱱ ᱧᱟᱯᱟᱢᱟ᱾ ᱡᱚᱛᱚ ᱠᱚ ᱡᱚᱦᱟᱨ ᱜᱮ᱾